ᱡᱚᱭ ᱢᱟᱹᱥᱤ ᱡᱤᱥᱩ ᱢᱟᱨᱟᱝ᱾ ᱛᱤᱦᱤᱧ ᱫᱚᱵᱚ ᱟᱸᱡᱚᱢᱟ ᱠᱚᱭ ᱡᱚᱝ ᱯᱩᱛᱷᱤ ᱨᱮ ᱚᱞ ᱢᱮᱱᱟᱜ ᱟᱯᱱᱟᱨ ᱜᱷᱟᱨᱚᱸᱡᱽ ᱞᱟᱹᱜᱤᱫ ᱠᱚᱭ᱾ ᱦᱮᱸ, ᱥᱟᱹᱨᱤᱜᱮ ᱟᱯᱱᱟᱨ ᱜᱷᱟᱨᱚᱸᱡᱽ ᱞᱟᱹᱜᱤᱫ ᱠᱚᱭ᱾ ᱛᱚᱵᱮ 1 ᱱᱚᱢᱵᱚᱨ ᱨᱮᱵᱚ ᱟᱸᱡᱚᱢᱟ ᱵᱟᱹᱦᱩ ᱡᱟᱶᱟᱭᱟᱜ ᱠᱚᱭ᱾ ᱱᱚᱢᱵᱚᱨ 2 ᱨᱮᱵᱚ ᱟᱸᱡᱚᱢᱟ ᱜᱤᱫᱽᱨᱟᱹ ᱠᱚ ᱞᱟᱹᱜᱤᱫ ᱮᱸᱜᱟᱛ ᱟᱯᱟᱛᱟᱜ ᱠᱚᱭ᱾ ᱱᱚᱢᱵᱚᱨ 3 ᱨᱮᱵᱚ ᱟᱸᱡᱚᱢᱟ ᱥᱚᱱᱚᱛ ᱯᱮᱱᱮᱢᱤᱡ ᱴᱷᱮᱱ ᱵᱟᱹᱦᱩ ᱡᱟᱶᱟᱭᱟᱜ ᱠᱚᱭ᱾ ᱱᱚᱢᱵᱚᱨ 4 ᱨᱮᱵᱚ ᱟᱸᱡᱚᱢᱟ ᱥᱚᱱᱚᱛ ᱰᱟᱺᱜᱩᱣᱟᱹ ᱢᱟᱹᱨᱭᱟᱹᱱ ᱴᱷᱮᱱ ᱮᱸᱜᱟᱛᱟᱜ ᱠᱚᱭ᱾ 5 ᱱᱚᱢᱵᱚᱨ, ᱮᱸᱜᱟᱛ ᱟᱯᱟᱛ ᱞᱟᱹᱜᱤᱫ ᱠᱚᱭ᱾ ᱱᱚᱢᱵᱚᱨ 6, ᱟᱯᱱᱟᱨ ᱜᱚ ᱵᱟᱵᱟ ᱞᱟᱹᱜᱤᱫ ᱜᱤᱫᱽᱨᱟᱹ ᱠᱚᱣᱟᱜ ᱠᱚᱭ᱾ ᱱᱚᱢᱵᱚᱨ 7, ᱱᱟᱭᱠᱮ ᱞᱟᱹᱜᱤᱫ ᱜᱷᱟᱨᱚᱸᱡᱽ ᱨᱮᱱ ᱠᱚᱣᱟᱜ ᱠᱚᱭ᱾ ᱱᱚᱢᱵᱚᱨ 8, ᱵᱟᱨ ᱡᱤᱣᱤᱭᱟᱱ ᱢᱟᱹᱡᱷᱤ ᱞᱟᱹᱜᱤᱫ ᱠᱚᱭ᱾ ᱱᱚᱢᱵᱚᱨ 9, ᱜᱤᱫᱽᱨᱟᱹ ᱵᱟᱯᱛᱤᱥᱢᱟ ᱧᱟᱢ ᱠᱮᱫ ᱛᱮ ᱡᱤᱥᱩ ᱴᱷᱮᱱ ᱥᱟᱢᱟᱝ ᱮ ᱞᱟᱹᱜᱤᱫ ᱠᱚᱭ᱾ ᱱᱚᱢᱵᱚᱨ 10, ᱜᱤᱫᱽᱨᱟᱹ ᱡᱟᱱᱟᱢ ᱛᱟᱭᱚᱢ ᱮᱸᱜᱟᱛᱟᱜ ᱜᱩᱱ ᱢᱟᱱᱟᱣ ᱠᱚᱭ᱾ ᱟᱯᱱᱟᱨ ᱜᱷᱟᱨᱚᱸᱡᱽ ᱞᱟᱹᱜᱤᱫ ᱠᱚᱭ ᱡᱚᱝ ᱨᱮᱭᱟᱜ 1 ᱱᱚᱢᱵᱚᱨ ᱠᱚᱭ ᱡᱚᱝ ᱵᱟᱹᱦᱩ ᱡᱟᱶᱟᱭᱟᱜ ᱠᱚᱭ᱾ ᱮ ᱤᱥᱥᱚᱨ, ᱟᱢ ᱫᱚ ᱵᱟᱯᱞᱟᱢ ᱴᱟᱨᱦᱟᱣ ᱟᱠᱟᱫᱟ ᱟᱨᱮᱢ ᱥᱚᱱᱚᱫ ᱟᱠᱟᱫᱟ, ᱡᱮᱢᱚᱱ ᱫᱷᱟᱹᱨᱛᱤ ᱫᱚ ᱢᱟᱱᱣᱟ ᱠᱚᱛᱮ ᱯᱮᱨᱮᱡᱚᱜ, ᱟᱨ ᱟᱹᱞᱤᱧ ᱵᱟᱱᱟ ᱦᱚᱲ ᱟᱯᱱᱟᱨ ᱨᱮ ᱡᱤᱣᱤ ᱨᱟᱲᱮᱡ ᱞᱤᱧ ᱧᱟᱢ᱾ ᱚᱠᱟ ᱵᱷᱳᱨ ᱟᱢ ᱫᱚ ᱟᱹᱞᱤᱧ ᱵᱟᱯᱞᱟ ᱨᱮᱢ ᱮᱢᱚᱜ ᱠᱟᱱ, ᱚᱱᱟ ᱫᱚ ᱟᱹᱞᱤᱧ ᱥᱟᱨᱦᱟᱣ ᱛᱮᱞᱤᱧ ᱦᱟᱛᱟᱣᱮᱫ ᱠᱟᱱᱟ᱾ ᱟᱹᱞᱤᱧ ᱫᱚ ᱜᱚᱲᱚ ᱟᱹᱞᱤᱧ ᱢᱮ, ᱡᱮᱢᱚᱱ ᱵᱟᱯᱞᱟ ᱨᱮᱭᱟᱜ ᱥᱟᱱᱟᱢ ᱠᱟᱹᱢᱤ ᱥᱚᱱᱚᱛ ᱛᱮᱞᱤᱧ ᱯᱩᱨᱟᱹᱣ᱾ ᱫᱟᱭᱟ ᱠᱟᱛᱮ ᱟᱹᱞᱤᱧᱟᱜ ᱵᱟᱯᱞᱟ ᱥᱤᱧ ᱥᱟᱹᱴᱩᱵ ᱵᱷᱳᱨᱟᱜ ᱢᱮ᱾ ᱱᱚᱝᱠᱟᱭ ᱢᱮ ᱡᱮᱢᱚᱱ ᱥᱞᱳᱠ ᱟᱨ ᱫᱩᱞᱟᱹᱲ ᱛᱮᱞᱤᱧ ᱛᱟᱦᱮᱱ᱾ ᱥᱟᱹᱨᱤᱭᱟᱜ ᱛᱮ ᱟᱢᱟᱜ ᱥᱟᱱᱟᱢ ᱦᱩᱠᱩᱢ ᱞᱤᱧ ᱥᱮᱱᱟ ᱟᱨ ᱵᱟᱱᱟ ᱦᱚᱲ ᱚᱠᱟᱴᱟᱜ ᱡᱟᱹᱨᱩᱲ ᱥᱮ ᱞᱮᱠ ᱠᱟᱹᱢᱤ ᱠᱟᱱ ᱛᱟᱹᱞᱤᱧ, ᱚᱱᱟ ᱫᱚ ᱜᱩᱡᱩᱜ ᱦᱟᱹᱵᱤᱡ ᱞᱤᱧ ᱯᱩᱨᱟᱹᱣ᱾ ᱢᱤᱢᱤᱫ ᱵᱟᱹᱲᱤᱡ ᱪᱚᱞᱚᱱ ᱟᱨ ᱰᱷᱤᱞᱤᱥᱤᱞᱤ ᱠᱟᱹᱢᱤ ᱠᱷᱚᱱ ᱪᱷᱟᱰᱟᱣ ᱞᱤᱧ ᱢᱮ᱾ ᱮᱱᱛᱮ ᱱᱚᱝᱠᱟᱛᱮ ᱵᱟᱯᱞᱟ ᱨᱮᱭᱟᱜ ᱥᱚᱱᱚᱛ ᱛᱚᱱᱚᱞ ᱰᱷᱤᱞᱩᱜ ᱠᱟᱱᱟ ᱟᱨ ᱚᱱᱟ ᱢᱟ ᱮᱠᱮᱱ ᱜᱩᱡᱩᱜ ᱛᱮ ᱞᱟᱲᱟ ᱚᱪᱚᱜ ᱠᱟᱱ᱾ ᱟᱹᱞᱤᱧ ᱫᱚ ᱥᱟᱹᱨᱤ ᱫᱩᱯᱞᱟᱹᱲ ᱠᱩᱥᱤᱭᱟᱜ ᱞᱟᱹᱜᱤᱫ ᱠᱩᱨᱩᱢᱩᱴᱩ ᱦᱚᱲ ᱵᱮᱱᱟᱣ ᱞᱤᱧ ᱢᱮ᱾ ᱥᱟᱱᱟᱢ ᱠᱟᱛᱷᱟ ᱨᱮ ᱟᱹᱞᱤᱧᱟᱜ ᱞᱟᱣᱮᱨᱚᱜᱼᱟᱜ ᱠᱚ ᱵᱟᱹᱜᱤ ᱞᱟᱹᱜᱤᱫ ᱜᱚᱲᱚ ᱟᱹᱞᱤᱧ ᱢᱮ᱾ ᱟᱹᱞᱤᱧ ᱫᱚ ᱡᱤᱣᱮᱫ ᱨᱮᱭᱟᱜ ᱠᱚᱥᱴᱚ ᱟᱨ ᱦᱟᱨᱠᱮᱛ ᱤᱭᱟᱹᱛᱮ ᱟᱞᱚ ᱞᱤᱧ ᱮᱫᱽᱨᱮᱜ ᱟᱨ ᱫᱷᱟᱹᱨᱛᱤ ᱨᱮᱭᱟᱜ ᱞᱟᱞᱚᱪ ᱦᱚᱛᱮᱛᱮ ᱥᱟᱱᱟᱢᱟᱜ ᱨᱮᱱ ᱥᱤᱥᱤᱨᱡᱟᱹᱣᱤᱡ ᱟᱨ ᱫᱟᱱ ᱮᱢᱚᱜᱤᱡ ᱟᱞᱚ ᱞᱤᱧ ᱦᱤᱲᱤᱧᱮ᱾ ᱡᱤᱣᱤ ᱦᱟᱠᱛᱟᱲ ᱠᱚᱭ ᱟᱨ ᱥᱟᱨᱦᱟᱣ ᱦᱚᱛᱮᱛᱮ ᱥᱟᱱᱟᱢᱟᱜ ᱟᱹᱞᱤᱧ ᱞᱟᱹᱜᱤᱫ ᱥᱚᱱᱚᱛᱚᱜ ᱢᱟ, ᱡᱮᱢᱚᱱ ᱥᱮᱥ ᱨᱮ ᱟᱹᱞᱤᱧ ᱫᱚ ᱥᱮᱨᱢᱟ ᱨᱮᱭᱟᱜ ᱥᱩᱠ ᱧᱟᱢ ᱞᱮᱠ ᱞᱤᱧ ᱦᱩᱭᱩᱜ᱾ ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ, ᱟᱢᱮᱱ᱾ ᱟᱯᱱᱟᱨ ᱜᱷᱟᱨᱚᱸᱡᱽ ᱞᱟᱹᱜᱤᱫ ᱠᱚᱭ ᱡᱚᱝ ᱨᱮᱭᱟᱜ 2 ᱱᱚᱢᱵᱚᱨ ᱠᱚᱭ, ᱜᱤᱫᱽᱨᱟᱹ ᱠᱚ ᱞᱟᱹᱜᱤᱫ ᱮᱸᱜᱟᱛ ᱟᱯᱟᱛᱟᱜ ᱠᱚᱭ᱾ ᱮ ᱥᱟᱱᱟᱢ ᱫᱟᱲᱮᱭᱟᱱᱤᱡ ᱵᱟᱵᱟ, ᱟᱹᱞᱤᱧ ᱫᱚ ᱟᱹᱞᱤᱧ ᱨᱮᱱ ᱜᱤᱫᱽᱨᱟᱹ ᱠᱚ ᱞᱟᱹᱜᱤᱫ ᱟᱢ ᱴᱷᱮᱱ ᱞᱤᱧ ᱠᱚᱭᱮᱫ ᱠᱟᱱᱟ᱾ ᱟᱢ ᱜᱮ ᱩᱱᱠᱩ ᱨᱮᱱ ᱤᱥᱥᱚᱨ ᱟᱨ ᱵᱟᱵᱟ ᱠᱟᱱᱟᱢ᱾ ᱡᱟᱦᱟᱸ ᱛᱤᱱ ᱨᱮ ᱟᱹᱞᱤᱧ ᱫᱚ ᱟᱹᱞᱤᱧᱟᱜ ᱱᱤᱡᱚᱨ ᱟᱨ ᱰᱷᱤᱞᱤᱥᱤᱞᱤ ᱤᱭᱟᱹᱛᱮ ᱟᱹᱥᱩᱞ ᱠᱚ ᱡᱚᱠᱷᱮᱡ ᱵᱮᱥ ᱛᱮ ᱪᱮᱫ ᱟᱠᱚ ᱞᱤᱧ ᱟᱛᱨᱟᱭ ᱠᱷᱟᱱ, ᱚᱱᱟ ᱫᱚ ᱟᱢ ᱜᱮ ᱯᱩᱨᱟᱹᱣ ᱢᱮ᱾ ᱫᱷᱟᱹᱨᱛᱤ ᱨᱮᱭᱟᱜ ᱵᱟᱹᱲᱤᱡ ᱡᱤᱛᱟᱹᱣ ᱞᱟᱹᱜᱤᱫ ᱫᱟᱲᱮ ᱮᱢᱟ ᱠᱚᱢ᱾ ᱵᱟᱨᱦᱮ ᱟᱨ ᱵᱷᱤᱛᱨᱤ ᱵᱟᱹᱲᱤᱡ ᱯᱷᱩᱥᱞᱟᱹᱣ ᱛᱮᱫ ᱟᱠᱚᱴ ᱞᱟᱹᱜᱤᱫ ᱥᱟᱹᱦᱟᱹᱭ ᱟᱠᱚ ᱢᱮ᱾ ᱥᱟᱭᱛᱟᱱᱟᱜ ᱵᱤᱱ ᱧᱮᱞ ᱧᱟᱢᱚᱜ ᱡᱷᱟᱹᱞᱤ ᱠᱷᱚᱱ ᱪᱷᱟᱰᱟᱣ ᱠᱚ ᱢᱮ᱾ ᱩᱱᱠᱩᱣᱟᱜ ᱚᱱᱛᱚᱨ ᱨᱮ ᱟᱢᱟᱜ ᱥᱟᱹᱦᱟᱹᱭ ᱫᱩᱞ ᱟᱠᱚ ᱢᱮ᱾ ᱥᱚᱱᱚᱛ ᱟᱛᱢᱟᱣᱟᱜ ᱫᱟᱱ ᱥᱟᱹᱦᱟᱹᱭ ᱛᱮ ᱯᱮᱨᱮᱡ ᱠᱚᱢ, ᱡᱮᱢᱚᱱ ᱩᱱᱠᱩ ᱫᱚ ᱫᱤᱱᱟᱹᱢ ᱦᱤᱞᱳᱜ ᱯᱨᱚᱵᱷᱩ ᱡᱤᱥᱩ ᱠᱷᱨᱤᱥᱴ ᱟᱨ ᱛᱮᱫ ᱠᱚ ᱵᱟᱰᱟᱭ ᱟᱨ ᱠᱚ ᱫᱩᱞᱟᱹᱲᱤ᱾ ᱫᱟᱭᱟ ᱠᱟᱛᱮ ᱱᱚᱝᱠᱟᱭ ᱢᱮ, ᱡᱮᱢᱚᱱ ᱟᱢᱟᱜ ᱥᱮᱣᱟ ᱨᱮ ᱵᱮᱥ ᱚᱠᱚᱡ ᱛᱮ ᱠᱟᱹᱢᱤ ᱠᱟᱹᱢᱤ ᱛᱮ ᱥᱮᱨᱢᱟ ᱨᱮ ᱟᱢᱟᱜ ᱵᱤᱱ ᱢᱩᱪᱟᱹᱫ ᱟᱱ ᱨᱟᱹᱥᱠᱟᱹ ᱠᱚ ᱧᱟᱢ᱾ ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ, ᱟᱢᱮᱱ᱾ ᱥᱚᱱᱚᱛ ᱯᱮᱱᱮᱢᱤᱡ ᱴᱷᱮᱱ ᱵᱟᱹᱦᱩ ᱡᱟᱶᱟᱭᱟᱜ ᱠᱚᱭ᱾ ᱮ ᱥᱚᱱᱚᱛ ᱯᱮᱱᱮᱢᱤᱡ, ᱢᱤᱫ ᱜᱚᱴᱮᱱ ᱤᱥᱥᱚᱨ, ᱟᱢᱨᱮᱱ ᱦᱚᱯᱚᱱ ᱞᱤᱧ ᱥᱮᱣᱟᱣᱟᱢ ᱠᱟᱱᱟ᱾ ᱟᱹᱞᱤᱧ ᱫᱚ ᱤᱠᱟᱹ ᱠᱟᱹᱞᱤᱧ ᱢᱮ᱾ ᱟᱹᱞᱤᱧ ᱫᱚ ᱟᱢᱮᱢ ᱮᱢᱟ ᱠᱟᱣᱟᱫ ᱞᱤᱧ ᱥᱟᱱᱟᱢ ᱥᱟᱹᱦᱟᱹᱭ ᱤᱭᱟᱹᱛᱮ ᱟᱥᱚᱠᱟᱭᱛᱮ ᱯᱟᱹᱛᱭᱟᱹᱣ ᱨᱮᱭᱟᱜ ᱫᱟᱱ ᱤᱭᱟᱹ ᱛᱮᱞᱤᱧ ᱥᱟᱨᱦᱟᱣᱮᱫ ᱢᱮᱭᱟ᱾ ᱟᱢ ᱫᱚ ᱟᱢᱟᱜ ᱜᱤᱨᱡᱟᱹ ᱨᱮᱭᱟᱜ ᱥᱚᱱᱚᱛᱟᱱ ᱟᱥᱤᱨᱵᱟᱫᱽ ᱥᱮᱞᱮᱫ ᱫᱷᱚᱨᱚᱢ ᱵᱟᱯᱞᱟ ᱨᱮᱭᱟᱜ ᱛᱚᱱᱚᱞ ᱛᱮᱢ ᱡᱟᱣᱨᱟ ᱢᱤᱫ ᱠᱮᱫ ᱞᱤᱧ ᱛᱮ ᱜᱩᱱ ᱞᱤᱧ ᱢᱟᱱᱟᱣᱮᱫ ᱛᱟᱢᱟ᱾ ᱮ ᱯᱨᱚᱵᱷᱩ, ᱱᱤᱱᱫᱷᱟᱹᱱ ᱠᱟᱛᱮ ᱞᱤᱧ ᱨᱟᱜ ᱱᱮᱦᱚᱨᱟᱢ ᱠᱟᱱᱟ, ᱟᱹᱞᱤᱧᱟᱜ ᱠᱟᱹᱭ ᱜᱷᱟᱹᱴᱤ ᱠᱚ ᱫᱚ ᱤᱠᱟᱹ ᱠᱟᱛᱟ ᱞᱤᱧ ᱢᱮ᱾ ᱟᱹᱞᱤᱧ ᱫᱚ ᱚᱱᱟ ᱠᱚ ᱤᱭᱟᱹᱛᱮ ᱜᱚᱴᱟ ᱚᱱᱛᱚᱨ ᱛᱮᱞᱤᱧ ᱠᱟᱥᱛᱟᱜ ᱠᱟᱱᱟ᱾ ᱟᱥᱟᱢᱵᱷᱮᱲ ᱫᱟᱭᱟ ᱛᱟᱢ ᱨᱮᱭᱟᱜ ᱥᱟᱹᱦᱟᱹᱭ ᱟᱹᱞᱤᱧ ᱨᱮ ᱟᱬᱜᱚᱱ ᱢᱟ, ᱡᱮᱢᱚᱱ ᱟᱹᱞᱤᱧ ᱫᱚ ᱡᱤᱣᱤᱫ ᱵᱷᱳᱨ ᱯᱟᱹᱛᱭᱟᱹᱨ ᱛᱮᱞᱤᱧ ᱛᱟᱦᱮᱱ ᱟᱨ ᱟᱢᱟᱜ ᱢᱚᱱᱮ ᱪᱮᱫ ᱞᱮᱠᱟ ᱚᱱᱟ ᱞᱮᱠᱟᱞᱤᱧ ᱥᱮᱱᱚᱜ᱾ ᱫᱩᱯᱞᱟᱹᱲ ᱜᱚᱯᱚᱲᱚ ᱟᱨ ᱥᱟᱯᱷᱟᱦᱟᱣ ᱨᱮᱭᱟᱜ ᱥᱟᱹᱦᱟᱹᱭ ᱟᱹᱞᱤᱧ ᱢᱮ᱾ ᱟᱢᱟᱜ ᱢᱚᱱᱮ ᱞᱮᱠᱟ ᱟᱹᱞᱤᱧᱟᱜ ᱞᱮᱠ ᱠᱟᱹᱢᱤ ᱵᱮᱥ ᱛᱮᱞᱤᱧ ᱯᱩᱨᱟᱹᱣᱟ ᱢᱮᱱᱛᱮ, ᱟᱨ ᱟᱹᱞᱤᱧ ᱨᱮᱱ ᱦᱚᱱ ᱦᱚᱯᱚᱱ ᱠᱚ ᱫᱷᱚᱨᱚᱢ ᱛᱮᱞᱤᱧ ᱟᱹᱥᱩᱞ ᱦᱟᱨᱟ ᱠᱚᱣᱟ ᱢᱮᱱᱛᱮ ᱜᱚᱲᱚ ᱟᱹᱞᱤᱧ ᱢᱮ ᱵᱟᱲᱮ᱾ ᱟᱹᱞᱤᱧ ᱫᱚ ᱟᱹᱞᱤᱧ ᱛᱮᱫ ᱟᱢᱟᱜ ᱛᱤ ᱡᱟᱸᱜᱟ ᱨᱮᱞᱤᱧ ᱜᱤᱰᱤ ᱡᱤᱢᱟᱹᱜ ᱠᱟᱱᱟ᱾ ᱮ ᱵᱟᱵᱟᱧᱪᱟᱣᱤᱡ ᱯᱮᱱᱮᱢᱤᱡ ᱤᱥᱥᱚᱨ, ᱥᱟᱱᱟᱢ ᱚᱠᱛᱮ ᱨᱮ ᱟᱥᱚᱠᱟᱭᱛᱮ ᱡᱟᱞᱟ ᱡᱟᱧᱡᱟᱞ ᱟᱨ ᱨᱩᱣᱟᱹ ᱦᱟᱹᱥᱩ ᱨᱮᱭᱟᱜ ᱦᱟᱨᱠᱮᱛ ᱨᱮ ᱟᱢᱟᱜ ᱥᱟᱹᱦᱟᱹᱭ ᱛᱮ ᱜᱚᱲᱚ ᱟᱹᱞᱤᱧ ᱢᱮ᱾ ᱫᱟᱭᱟ ᱠᱟᱛᱮ ᱫᱤᱱᱟᱹᱢ ᱦᱤᱞᱳᱜ ᱵᱷᱳᱨ ᱟᱹᱞᱤᱧ ᱢᱮ ᱟᱨ ᱨᱩᱠᱷᱤᱭᱟᱹ ᱞᱤᱧ ᱢᱮ᱾ ᱱᱤᱭᱟᱹ ᱯᱩᱨᱤ ᱞᱤᱧ ᱥᱟᱢᱟᱝ ᱞᱮᱨᱮ ᱛᱤᱨᱮ ᱡᱩᱜᱮ ᱠᱩᱲᱟᱹᱭ ᱪᱟᱞ ᱫᱟᱨᱟᱢ ᱟᱹᱞᱤᱧ ᱢᱮ᱾ ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ, ᱟᱢᱮᱱ᱾ ᱥᱚᱱᱚᱛ ᱰᱟᱺᱜᱩᱣᱟᱹ ᱢᱟᱹᱨᱤᱭᱟᱹ ᱴᱷᱮᱱ ᱮᱸᱜᱟᱛᱟᱜ ᱡᱤᱢᱟᱹ᱾ ᱮ ᱰᱟᱺᱜᱩᱣᱟᱹ ᱢᱟᱹᱨᱤᱭᱟᱹ, ᱤᱧ ᱫᱚ ᱤᱧ ᱟᱨ ᱤᱧᱟᱹᱜ ᱮᱸᱜᱟᱛᱚᱜ ᱛᱮᱫ ᱟᱢᱤᱧ ᱡᱤᱢᱟᱹᱣᱟᱢ ᱠᱟᱱᱟ᱾ ᱫᱟᱭᱟ ᱠᱟᱛᱮ ᱤᱧᱟᱹᱜ ᱱᱚᱣᱟ ᱱᱟᱪᱟᱨ ᱫᱟᱱ ᱟᱛᱟᱝ ᱠᱟᱛᱮ ᱚᱱᱟ ᱫᱟᱱ ᱟᱢᱨᱮᱱ ᱤᱥᱥᱚᱨ ᱛᱮᱱ ᱦᱚᱯᱚᱱ ᱥᱟᱢᱟᱝ ᱟᱭ ᱢᱮ᱾ ᱤᱧ ᱫᱚ ᱤᱧ ᱛᱮᱜᱮ ᱟᱢᱟᱜ ᱦᱤᱨᱞᱟᱹ ᱨᱮ ᱡᱤᱢᱟᱹ ᱠᱟᱛᱮ ᱟᱢ ᱯᱟᱸᱡᱟ ᱢᱮ ᱞᱟᱹᱜᱤᱫ ᱠᱟᱡᱟᱠ ᱛᱮᱧ ᱜᱚᱜ ᱮᱫ ᱠᱟᱱᱟ᱾ ᱜᱤᱫᱽᱨᱟᱹ ᱡᱤᱥᱩᱢ ᱡᱚᱜᱟᱲ ᱡᱚᱛᱚᱱ ᱠᱮᱫᱮ ᱛᱮ ᱤᱧ ᱦᱚᱸ ᱤᱧᱨᱮᱱ ᱜᱤᱫᱽᱨᱟᱹ ᱪᱮᱫ ᱞᱮᱠᱟ ᱡᱚᱜᱟᱲ ᱡᱚᱛᱚᱱ ᱠᱚ ᱦᱩᱭᱩᱜᱼᱟ ᱢᱮᱱᱛᱮᱢ ᱪᱮᱫ ᱟᱹᱧ ᱠᱟᱱᱟ᱾ ᱥᱚᱱᱚᱛ ᱡᱳᱥᱮᱯ ᱥᱟᱶ ᱡᱟᱣᱜᱮ ᱫᱩᱞᱟᱹᱲ ᱛᱮᱢ ᱵᱮᱣᱦᱟᱨ ᱛᱮ ᱤᱧ ᱦᱚᱸ ᱤᱧᱨᱮᱱ ᱡᱟᱶᱟᱭ ᱥᱟᱶ ᱪᱮᱫ ᱞᱮᱠᱟ ᱫᱩᱞᱟᱹᱲ ᱛᱮ ᱵᱮᱣᱦᱟᱨ ᱦᱩᱭᱩᱜᱼᱟ ᱢᱮᱱᱛᱮᱢ ᱪᱮᱫ ᱟᱹᱧ ᱠᱟᱱᱟ᱾ ᱟᱢᱟᱜ ᱥᱟᱹᱦᱟᱹᱭ ᱵᱟᱲᱮ, ᱫᱟᱭᱟ ᱫᱩᱞᱟᱹᱲ ᱟᱨ ᱢᱟᱹᱦᱤᱨ ᱛᱮᱫ ᱧᱮᱞ ᱛᱮᱧ ᱪᱮᱫ ᱡᱚᱝ ᱠᱟᱱᱟ᱾ ᱪᱮᱫ ᱞᱮᱠᱟ ᱤᱧ ᱟᱰᱮᱯᱟᱥᱮ ᱨᱮᱱ ᱠᱚ ᱥᱟᱶ ᱥᱩᱞᱩᱠ ᱟᱨ ᱦᱮᱞᱢᱮᱞ ᱛᱮ ᱵᱮᱣᱦᱟᱨ ᱡᱟᱹᱨᱩᱲ ᱛᱤᱧᱟᱹ᱾ ᱤᱧᱟᱹᱜ ᱮᱸᱜᱟᱛᱚᱜ ᱛᱮ ᱟᱛᱟᱝ ᱛᱮ ᱚᱱᱟ ᱫᱚ ᱱᱤᱨᱟᱹᱯᱟᱭ ᱛᱮ ᱫᱚᱦᱚᱭ ᱢᱮ᱾ ᱤᱧ ᱡᱚᱜᱟᱲᱤᱧ ᱢᱮ ᱟᱨ ᱡᱤᱥᱩᱣᱟᱜ ᱦᱚᱨᱛᱮ ᱟᱹᱭᱩᱨᱤᱧ ᱢᱮ᱾ ᱥᱟᱹᱨᱤ ᱟᱨ ᱵᱷᱟᱜᱮ ᱜᱚᱜᱚ ᱦᱩᱭᱩᱜ ᱞᱟᱹᱜᱤᱫ ᱚᱠᱟ ᱠᱚ ᱥᱟᱹᱦᱟᱹᱭ ᱟᱨ ᱵᱷᱚᱨ ᱤᱥᱥᱚᱨ ᱥᱮᱡ ᱠᱷᱚᱡ ᱡᱟᱹᱨᱩᱲᱟᱹᱧ ᱠᱟᱱᱟ, ᱫᱟᱭᱟ ᱠᱟᱛᱮ ᱧᱟᱢ ᱚᱪᱚᱧ ᱢᱮ, ᱡᱮᱢᱚᱱ ᱚᱠᱟ ᱵᱷᱟᱨ ᱟᱨ ᱞᱮᱠ ᱠᱟᱹᱢᱤᱧ ᱡᱤᱢᱟᱹ ᱚᱪᱚᱜ ᱠᱟᱱ, ᱚᱱᱟ ᱫᱚ ᱥᱤᱧ ᱥᱟᱹᱴᱩᱠ ᱠᱩᱥᱤ ᱢᱚᱱᱛᱮᱧ ᱯᱩᱨᱟᱹᱣ ᱫᱟᱲᱮᱭᱟᱜ᱾ ᱟᱢ ᱞᱮᱠᱟᱧ ᱦᱩᱭᱩᱜ, ᱱᱚᱣᱟ ᱜᱮ ᱤᱧᱟᱹᱜ ᱢᱮᱱ ᱡᱚᱝᱟᱜ ᱫᱚ᱾ ᱟᱢᱟᱜ ᱥᱚᱱᱚᱛ ᱡᱤᱱᱜᱤ ᱫᱚ ᱤᱧᱮ ᱩᱫᱽᱜᱟᱹᱣᱤᱧ ᱢᱟ᱾ ᱟᱢᱟᱜ ᱧᱩᱛᱩᱢ ᱡᱟᱣᱜᱤᱧ ᱫᱤᱥᱟᱹᱭ ᱛᱮ ᱤᱧᱟᱹᱜ ᱱᱟᱢᱩᱱᱟ ᱦᱩᱭᱩᱜ ᱢᱟ᱾ ᱮᱸᱜᱟ ᱟᱯᱟ ᱞᱟᱹᱜᱤᱫ ᱠᱚᱭ᱾ ᱮ ᱤᱧᱨᱮᱱ ᱤᱥᱥᱚᱨ, ᱟᱢ ᱫᱚ ᱤᱧᱨᱮᱱ ᱵᱟᱵᱟ ᱠᱟᱱ ᱜᱮᱭᱟᱢ᱾ ᱤᱧᱨᱮᱱ ᱜᱚ ᱵᱟᱵᱟ ᱫᱤᱥᱟᱹ ᱠᱤᱱ ᱢᱮ, ᱮᱱᱛᱮ ᱩᱱᱠᱤᱱ ᱦᱚᱸ ᱟᱢᱟᱜ ᱥᱚᱱᱚᱛ ᱧᱩᱛᱩᱢ ᱨᱮᱱ ᱦᱤᱥᱟᱹ ᱦᱩᱭᱩᱜ ᱠᱤᱱ ᱠᱟᱱᱟ ᱠᱤᱱ᱾ ᱫᱮ ᱟᱢᱟᱜ ᱥᱚᱱᱚᱛ ᱥᱟᱹᱦᱟᱹᱭ ᱛᱮ ᱯᱮᱨᱮᱡ ᱠᱤᱱ ᱢᱮ, ᱡᱮᱢᱚᱱ ᱟᱢ ᱟᱨ ᱜᱤᱨᱡᱟᱹ ᱨᱮᱭᱟᱜ ᱦᱩᱠᱩᱢ ᱠᱚᱨᱮ ᱩᱨᱤᱡ ᱠᱤᱱ ᱛᱟᱦᱮᱱ᱾ ᱚᱠᱚᱭ ᱠᱷᱚᱱ ᱤᱧ ᱫᱚ ᱡᱤᱣᱤ ᱟᱨ ᱢᱮᱱᱟᱜ ᱛᱤᱧᱟᱹ, ᱟᱢᱟᱜ ᱫᱟᱭᱟᱛᱮᱧ ᱧᱟᱢ ᱟᱠᱟᱫ ᱩᱱᱠᱤᱱ ᱫᱩᱞᱟᱹᱲᱤᱭᱟᱹ ᱵᱟᱱᱟᱨ ᱡᱚᱱ ᱟᱹᱰᱤ ᱫᱤᱱ ᱦᱟᱹᱵᱤᱡ ᱡᱤᱣᱤᱫ ᱛᱟᱦᱮᱸ ᱚᱪᱚ ᱟᱹᱠᱤᱱ ᱢᱮ᱾ ᱟᱢᱟᱜ ᱟᱹᱰᱤ ᱞᱮᱠᱟᱱ ᱟᱛᱢᱟ ᱛᱮᱭᱟᱜ ᱟᱨ ᱚᱠᱛᱮ ᱨᱮᱭᱟᱜ ᱵᱷᱚᱨ ᱮᱢᱟ ᱠᱤᱱ ᱢᱮ᱾ ᱰᱷᱮᱨ ᱠᱟᱭᱛᱮ ᱥᱟᱱᱟᱢ ᱵᱟᱹᱲᱤᱡᱟᱜ, ᱢᱮᱛᱟᱜ ᱢᱮ ᱠᱟᱹᱭ ᱟᱨ ᱱᱚᱨᱚᱠ ᱠᱷᱚᱱ ᱵᱟᱧᱪᱟᱣ ᱠᱤᱱ ᱢᱮ᱾ ᱮ ᱯᱨᱚᱵᱷᱩ, ᱱᱚᱝᱠᱟᱭ ᱢᱮ ᱡᱮᱢᱚᱱ ᱤᱧ ᱫᱚ ᱤᱧᱨᱮᱱ ᱮᱸᱜᱟ ᱟᱯᱟ ᱥᱟᱶᱛᱮ ᱥᱮᱨᱢᱟ ᱨᱮ ᱡᱟᱭᱡᱩᱜᱽ ᱦᱟᱹᱵᱤᱡ ᱤᱧ ᱥᱟᱨᱦᱟᱣ ᱢᱮᱢᱟ᱾ ᱟᱢᱮᱱ᱾ ᱟᱯᱱᱟᱨ ᱜᱚ ᱵᱟᱵᱟ ᱞᱟᱹᱜᱤᱫ ᱜᱤᱫᱽᱨᱟᱹ ᱠᱚᱣᱟᱜ ᱠᱚᱭ᱾ ᱮ ᱥᱟᱱᱟᱢ ᱫᱟᱲᱮᱭᱟᱱ ᱤᱥᱥᱚᱨ, ᱟᱢ ᱫᱚ ᱮᱸᱜᱟᱹᱧ ᱟᱹᱯᱩᱧᱮᱢ ᱮᱢᱟ ᱠᱟᱣᱫᱤᱧᱟ᱾ ᱩᱱᱠᱤᱱ ᱫᱚ ᱟᱢᱟᱜ ᱟᱹᱭᱫᱟᱹᱨᱤ, ᱫᱩᱞᱟᱹᱲ ᱟᱨ ᱢᱟᱹᱦᱤᱨ ᱨᱮᱱ ᱦᱚᱨᱦᱚ ᱠᱤᱱ ᱨᱮᱭᱟᱜ ᱱᱟᱢᱩᱱᱟ ᱠᱟᱱᱟ ᱠᱤᱱ᱾ ᱟᱢ ᱫᱚ ᱦᱩᱠᱩᱢᱮᱢ ᱮᱢᱟᱫᱤᱧᱟᱹ, ᱮᱱ ᱠᱟᱛᱷᱟᱭ ᱮᱸᱜᱟᱢ ᱟᱯᱚᱢ ᱫᱩᱞᱟᱹᱲ ᱠᱤᱱ ᱢᱮ᱾ ᱩᱱᱠᱤᱱ ᱢᱟᱱᱚᱛ ᱠᱤᱱ ᱢᱮ ᱟᱨ ᱢᱤᱢᱤᱫ ᱠᱟᱛᱷᱟ ᱨᱮ ᱩᱱᱠᱤᱱᱟᱜ ᱦᱩᱠᱩᱢ ᱢᱟᱱᱟᱣ ᱢᱮ᱾ ᱟᱫᱚ ᱫᱮ ᱫᱟᱭᱟ ᱠᱟᱛᱮ ᱥᱟᱹᱦᱟᱹᱭᱟᱹᱧ ᱢᱮ, ᱡᱮᱢᱚᱱ ᱚᱱᱟ ᱦᱩᱠᱩᱢ ᱠᱩᱥᱤᱛᱮ ᱜᱚᱴᱟ ᱢᱚᱱ ᱛᱮᱧ ᱯᱩᱨᱟᱹᱣ᱾ ᱮ ᱯᱨᱚᱵᱷᱩ, ᱜᱚᱲᱚᱣᱟᱹᱧ ᱢᱮ, ᱡᱮᱢᱚᱱ ᱤᱧ ᱫᱚ ᱩᱱᱠᱤᱱ ᱟᱹᱰᱤᱧ ᱫᱩᱞᱟᱹᱲ ᱠᱤᱱ, ᱥᱟᱹᱨᱤᱜᱤᱧ ᱢᱟᱱᱚᱛ ᱠᱤᱱ ᱟᱨ ᱥᱟᱱᱟᱢ ᱦᱩᱠᱩᱢ ᱩᱥᱟᱹᱨᱟᱛᱮ ᱟᱨ ᱨᱟᱹᱥᱠᱟᱹ ᱛᱮᱧ ᱯᱩᱨᱟᱹᱣ ᱛᱟᱹᱠᱤᱱ᱾ ᱢᱤᱢᱤᱫ ᱟᱜ ᱨᱮ ᱤᱧᱟᱜ ᱦᱚᱨᱥᱚ ᱞᱮᱠᱟ ᱫᱚ ᱵᱟᱝ, ᱵᱤᱪᱠᱚᱢ ᱩᱱᱠᱤᱱᱟᱜ ᱥᱟᱱᱟ ᱵᱟᱲᱮᱧ ᱥᱮᱱᱟ᱾ ᱡᱚᱛᱚ ᱠᱟᱛᱷᱟ ᱨᱮ ᱩᱱᱠᱤᱱᱟᱜ ᱵᱷᱟᱹᱜᱤᱭᱟᱜ ᱤᱧ ᱢᱮᱱ ᱡᱚᱝ ᱟᱨ ᱡᱤᱣᱤ ᱦᱟᱛᱟᱲ ᱟᱨ ᱱᱤᱱᱫᱷᱟᱹᱱ ᱥᱟᱞᱟᱜ ᱩᱱᱠᱤᱱᱟᱜ ᱰᱟᱱᱴᱟᱣᱤᱧ ᱥᱟᱦᱟᱣ᱾ ᱵᱟᱹᱰᱟᱹᱭ, ᱰᱷᱤᱯ, ᱪᱷᱟᱴᱯᱟᱴ ᱟᱨ ᱠᱷᱩᱲᱭᱟᱹ ᱠᱷᱚᱱ ᱥᱟᱦᱟᱲᱤᱧ ᱢᱮ᱾ ᱤᱧ ᱫᱚ ᱩᱱᱠᱤᱱᱟᱜ ᱫᱤᱞ ᱵᱷᱚᱨᱥᱟ ᱦᱩᱭ ᱠᱟᱛᱮ ᱥᱟᱱᱟᱢ ᱡᱟᱹᱨᱩᱲ ᱠᱟᱹᱢᱤ ᱟᱨ ᱪᱮᱪᱮᱫ ᱨᱮ ᱠᱩᱨᱩᱢᱩᱴᱩᱭᱤᱡ ᱤᱧ ᱦᱩᱭᱩᱜ᱾ ᱱᱚᱝᱠᱟ ᱞᱮᱠᱟ ᱤᱧ ᱨᱮᱱ ᱮᱸᱜᱟ ᱟᱯᱟ ᱡᱚᱛᱚᱱ ᱠᱟᱛᱮ ᱥᱮᱥᱟᱱ ᱨᱮ ᱩᱱᱠᱤᱱ ᱥᱟᱶ ᱟᱢᱟᱜ ᱡᱟᱭᱡᱩᱜᱽ ᱥᱮᱨᱢᱟ ᱨᱮ ᱥᱩᱠᱤᱧ ᱧᱟᱢᱟ᱾ ᱟᱞᱮᱨᱮᱱ ᱯᱨᱚᱵᱷᱩ ᱠᱷᱨᱤᱥᱴ ᱤᱭᱟᱹᱛᱮ, ᱟᱢᱮᱱ᱾ ᱱᱟᱭᱠᱮ ᱛᱮᱫ ᱞᱟᱹᱜᱤᱫ ᱜᱷᱟᱨᱚᱸᱡᱽ ᱨᱮᱱ ᱠᱚᱣᱟᱜ ᱠᱚᱭ᱾ ᱮ ᱵᱷᱟᱹᱜᱤ ᱡᱤᱥᱩ, ᱟᱢᱮᱢ ᱪᱮᱫ ᱠᱟᱣᱟᱫ ᱞᱮᱭᱟ, ᱵᱟᱝᱢᱟ ᱪᱟᱥᱟ ᱨᱮᱱ ᱠᱤᱥᱟᱹᱬ ᱴᱷᱮᱱ ᱥᱮᱱ ᱠᱟᱛᱮ ᱮᱨᱚᱜ ᱮ ᱠᱚᱭ ᱯᱮᱭᱟ᱾ ᱮᱸᱰᱮᱠᱷᱟᱱ ᱮ ᱡᱤᱥᱩ, ᱫᱟᱭᱟ ᱠᱟᱛᱮ ᱟᱢᱟᱜ ᱜᱤᱨᱡᱟᱹ ᱟᱨ ᱟᱥᱚᱠᱟᱭᱛᱮ ᱱᱚᱣᱟ ᱫᱷᱟᱹᱨᱛᱤ ᱨᱮ ᱟᱹᱰᱤ ᱩᱛᱟᱹᱨ ᱵᱷᱟᱜᱮ ᱱᱟᱭᱠᱮ ᱩᱯᱮᱞ ᱚᱪᱚ ᱠᱚᱢ᱾ ᱩᱱᱠᱩ ᱫᱚ ᱟᱠᱚᱣᱟᱜ ᱠᱟᱹᱢᱤ ᱦᱚᱛᱮᱛᱮ ᱟᱛᱢᱟ ᱠᱚ ᱨᱮᱭᱟᱜ ᱵᱟᱧᱪᱟᱣ ᱟᱨ ᱟᱢᱨᱮᱱ ᱟᱹᱯᱩᱧᱟᱜ ᱥᱟᱨᱦᱟᱣ ᱠᱚ ᱦᱩᱭ ᱚᱪᱚᱭᱟ᱾ ᱟᱫᱚ ᱟᱢᱟᱜ ᱢᱚᱛᱞᱚᱵ ᱱᱚᱣᱟ ᱠᱟᱱ ᱠᱷᱟᱱ, ᱢᱮᱛᱟᱜ ᱢᱮ, ᱱᱚᱣᱟ ᱤᱠᱷᱲᱩᱢ ᱟᱠᱟᱱ ᱜᱷᱟᱨᱚᱸᱡᱽ ᱠᱷᱚᱱ ᱡᱟᱦᱟᱸᱭ ᱠᱚ ᱵᱟᱪᱷᱟᱣ ᱠᱚᱢ ᱠᱩᱥᱤ ᱞᱮᱱ ᱠᱷᱟᱱ, ᱟᱞᱮ ᱫᱚ ᱜᱚᱴᱟ ᱚᱱᱛᱚᱨ ᱛᱮ ᱡᱟᱭᱡᱩᱜᱽ ᱦᱟᱹᱵᱤᱡ ᱞᱮ ᱥᱟᱨᱦᱟᱣ ᱢᱮᱭᱟ᱾ ᱟᱢᱮᱱ᱾ ᱵᱟᱨ ᱡᱤᱣᱤᱣᱟᱱ ᱢᱟᱹᱣᱡᱩᱣᱟᱜ ᱠᱚᱭ᱾ ᱮ ᱵᱷᱟᱹᱜᱤ ᱡᱤᱥᱩ, ᱟᱢ ᱫᱚ ᱟᱢᱟᱜ ᱟᱥᱟᱢᱵᱷᱮᱲ ᱫᱩᱞᱟᱹᱲ ᱛᱮ ᱢᱤᱫᱴᱮᱱ ᱢᱟᱨᱟᱝ ᱵᱷᱚᱨᱮᱢ ᱮᱢᱟ ᱠᱟᱣᱫᱤᱧᱟ᱾ ᱮᱱᱛᱮ ᱟᱢ ᱫᱚ ᱵᱟᱰᱟᱭ ᱟᱨ ᱫᱩᱞᱟᱹᱲ ᱫᱟᱲᱮᱭᱟᱢ ᱠᱟᱱ ᱢᱟᱱᱣᱟ ᱡᱟᱹᱛ ᱵᱟᱫᱷᱟᱣ ᱚᱪᱚ ᱠᱚ ᱞᱟᱹᱜᱤᱫ ᱛᱮᱢ ᱵᱟᱪᱷᱟᱣ ᱟᱠᱟᱫᱤᱧᱟ᱾ ᱚᱱᱟᱛᱮ ᱟᱹᱰᱤ ᱟᱸᱴᱤᱧ ᱥᱟᱨᱦᱟᱣᱮᱫ ᱢᱮᱭᱟ᱾ ᱮ ᱡᱤᱥᱩ, ᱟᱢᱟᱜ ᱫᱩᱞᱟᱹᱲ ᱫᱚ ᱵᱤᱱ ᱢᱩᱪᱟᱹᱫ ᱜᱮᱭᱟ, ᱟᱨ ᱚᱠᱟ ᱫᱟᱱ ᱥᱮ ᱥᱟᱹᱦᱟᱹᱭᱮᱢ ᱮᱢᱚᱜ ᱠᱟᱱ, ᱯᱩᱨᱟᱹᱣ ᱛᱮᱜᱮᱢ ᱦᱟᱹᱴᱤᱧ ᱟᱵᱚᱱ ᱠᱟᱱᱟ᱾ ᱚᱱᱟᱛᱮᱧ ᱱᱮᱦᱚᱨᱟᱢ ᱠᱟᱱᱟ, ᱤᱧ ᱨᱮᱢ ᱮᱦᱚᱵ ᱟᱠᱟᱫ ᱠᱟᱹᱢᱤ ᱫᱚ ᱯᱩᱨᱟᱹᱣ ᱢᱮ ᱵᱟᱲᱮ᱾ ᱤᱧᱟᱜ ᱦᱚᱲᱢᱚ ᱨᱮ ᱡᱤᱣᱤᱫ ᱟᱨᱮ ᱞᱟᱲᱟᱵ ᱠᱟᱱ ᱜᱤᱫᱽᱨᱟᱹ ᱫᱚ ᱟᱹᱣᱨᱤᱭᱮ ᱚᱢᱚᱱᱚᱜ ᱦᱟᱹᱵᱤᱡ ᱫᱮ ᱵᱷᱚᱨ ᱟᱨ ᱦᱚᱨᱦᱚᱭᱮᱢ᱾ ᱱᱚᱣᱟ ᱫᱷᱟᱹᱨᱛᱤ ᱨᱮᱢ ᱛᱟᱦᱮᱸ ᱠᱟᱱ ᱨᱮ ᱜᱤᱫᱽᱨᱟᱹ ᱠᱚ ᱟᱹᱰᱤ ᱛᱮᱫ ᱮᱢ ᱫᱩᱞᱟᱹᱲᱮᱫ ᱠᱚ ᱛᱟᱦᱮᱸ ᱠᱟᱱᱟ᱾ ᱮᱸᱰᱮᱠᱷᱟᱱ ᱦᱚᱲᱢᱚ ᱨᱮᱧ ᱟᱥᱮᱱ ᱵᱟᱲᱟᱭᱮᱫᱮ ᱠᱟᱱ ᱜᱤᱫᱽᱨᱟᱹ ᱫᱚ ᱱᱤᱛ ᱠᱷᱚᱱ ᱟᱢᱟᱜ ᱡᱤᱢᱟᱹ ᱨᱮ ᱵᱟᱲᱮ ᱫᱚᱦᱚᱭᱮᱢ᱾ ᱮ ᱫᱩᱞᱟᱹᱲᱤᱭᱟᱹ ᱡᱤᱥᱩ, ᱤᱧ ᱦᱚᱸ ᱵᱷᱳᱨᱟᱹᱧ ᱢᱮ᱾ ᱮᱱᱛᱮ ᱟᱨ ᱛᱷᱚᱲᱟ ᱫᱤᱱ ᱦᱟᱯᱮᱱ ᱜᱤᱫᱽᱨᱟᱹ ᱚᱢᱚᱱᱚᱜ ᱨᱮ ᱟᱹᱰᱤ ᱫᱩᱠ ᱦᱟᱹᱥᱩ ᱥᱟᱦᱟᱣ ᱦᱩᱭᱩᱜ ᱛᱤᱧᱟᱹ ᱡᱟᱹᱱᱤᱡ᱾ ᱚᱱᱟ ᱠᱚᱥᱴᱚ ᱫᱚ ᱤᱧᱟᱜ ᱠᱟᱹᱭ ᱜᱷᱟᱹᱴᱤ ᱨᱮᱭᱟᱜ ᱦᱟᱞᱟ ᱵᱟᱫᱞᱟ ᱞᱮᱠᱟ ᱫᱮ ᱟᱛᱟᱝ ᱛᱤᱧ ᱢᱮ᱾ ᱮᱱᱛᱮ ᱢᱮᱱᱟᱭ ᱜᱤᱫᱽᱨᱟᱹ ᱦᱚᱸ ᱵᱷᱳᱨᱟᱭ ᱢᱮ, ᱡᱮᱢᱚᱱ ᱡᱟᱱᱟᱢ ᱠᱟᱛᱮ ᱵᱟᱯᱛᱤᱥᱢᱟ ᱞᱟᱹᱜᱤᱫ ᱚᱠᱛᱮ ᱧᱟᱢ ᱟᱨ ᱱᱚᱝᱠᱟ ᱞᱮᱠᱟ ᱟᱢᱟᱜ ᱥᱟᱹᱦᱟᱹᱭ ᱛᱮ ᱯᱮᱨᱮᱡ ᱠᱟᱛᱮ ᱥᱤᱧ ᱥᱟᱹᱴᱩᱵ ᱚᱱᱟ ᱨᱮᱜᱮ ᱛᱟᱦᱮᱱ ᱟᱨᱮ ᱦᱟᱨᱟ ᱤᱫᱤᱜ᱾ ᱟᱢᱮᱱ᱾ ᱜᱤᱫᱽᱨᱟᱹ ᱵᱟᱯᱛᱤᱥᱢᱟ ᱧᱟᱢ ᱠᱟᱛᱮ ᱡᱤᱥᱩ ᱴᱷᱮᱱ ᱥᱟᱢᱟᱝ ᱮ ᱞᱟᱹᱜᱤᱫ ᱠᱚᱭ᱾ ᱮ ᱫᱩᱞᱟᱹᱲᱤᱭᱟᱹ ᱡᱤᱥᱩ, ᱤᱧ ᱫᱚ ᱤᱧᱟᱜ ᱠᱩᱠᱠᱷᱤ ᱨᱮᱭᱟᱜ ᱡᱚᱥ ᱥᱟᱢᱟᱝ ᱟᱢ ᱞᱟᱹᱜᱤᱫ ᱤᱧ ᱦᱮᱡ ᱟᱠᱟᱱᱟ᱾ ᱟᱢ ᱫᱚ ᱟᱢᱟᱜ ᱢᱩᱴᱷᱟᱹᱱ ᱟᱨ ᱩᱨᱜᱟᱹᱱ ᱞᱮᱠᱟ ᱱᱩᱭ ᱜᱤᱫᱽᱨᱟᱹ ᱦᱚᱸᱢ ᱵᱮᱱᱟᱣ ᱠᱮᱫᱮᱭᱟ ᱟᱨ ᱡᱤᱣᱤ ᱦᱚᱸ ᱟᱢ ᱜᱮᱢ ᱮᱢᱟᱣ ᱟᱫᱮᱭᱟ᱾ ᱚᱱᱟᱛᱮ ᱟᱢᱨᱮᱱ ᱠᱟᱱᱛᱮ ᱟᱢᱟᱜ ᱡᱤᱱᱤᱥ ᱟᱨ ᱫᱷᱚᱱ ᱫᱟᱹᱣᱞᱟᱹᱛ ᱞᱮᱠᱟ ᱟᱛᱟᱝ ᱮᱢ᱾ ᱮ ᱡᱤᱥᱩ, ᱚᱠᱟ ᱫᱟᱱ ᱟᱨ ᱥᱟᱹᱦᱟᱹᱭ, ᱵᱷᱚᱨ ᱟᱨ ᱵᱷᱟᱹᱞᱟᱹᱭ, ᱮᱸᱜᱟᱛ ᱛᱮᱫᱟᱜ ᱫᱩᱞᱟᱹᱲ ᱟᱨ ᱦᱚᱯᱚᱱ ᱞᱟᱹᱜᱤᱫ ᱧᱟᱢᱮ ᱢᱮᱱ ᱡᱚᱝ ᱠᱟᱱ, ᱚᱱᱟ ᱠᱚ ᱥᱟᱱᱟᱢ ᱱᱩᱭ ᱤᱧ ᱫᱩᱞᱟᱹᱲᱤᱫᱤ ᱠᱟᱱ ᱦᱚᱯᱚᱱ ᱫᱚᱛᱤᱧ ᱞᱟᱹᱜᱤᱫ ᱛᱮᱧ ᱠᱚᱭᱮᱫ ᱢᱮ ᱠᱟᱱᱟ᱾ ᱱᱤᱛᱚᱜ ᱱᱩᱭ ᱜᱤᱫᱽᱨᱟᱹᱣᱟᱜ ᱟᱛᱢᱟ ᱫᱚ ᱥᱟᱯᱷᱟ ᱩᱛᱟᱹᱨ ᱜᱮᱛᱟᱭᱟ, ᱢᱮᱱᱠᱷᱟᱱ ᱥᱟᱭᱛᱟᱱ ᱫᱚ ᱠᱟᱹᱭ ᱨᱮ ᱧᱩᱨ ᱚᱪᱚᱭ ᱛᱟᱭ ᱞᱟᱹᱜᱤᱫ ᱟᱹᱪᱩᱨ ᱵᱤᱦᱩᱨᱮ ᱠᱩᱨᱩᱢᱩᱴᱩᱭᱟᱭ ᱱᱟᱦᱟᱜ᱾ ᱚᱱᱟᱛᱮ ᱱᱩᱭ ᱜᱤᱫᱽᱨᱟᱹᱣᱟᱜ ᱱᱤᱨᱚᱞᱟᱜ ᱛᱮ ᱧᱮᱞ ᱛᱮ ᱟᱨ ᱦᱚᱵᱚᱨ ᱢᱮ ᱡᱚᱠᱷᱮᱡ ᱟᱢᱨᱮᱱ ᱮᱸᱜᱟᱢ ᱰᱟᱺᱜᱩᱣᱟᱹ ᱢᱟᱹᱨᱤᱭᱟᱹᱣᱟᱜ ᱨᱟᱹᱥᱠᱟᱹ ᱫᱤᱥᱟᱹ ᱠᱟᱛᱮ ᱤᱧᱟᱜ ᱱᱮᱦᱚᱨ ᱟᱸᱡᱚᱢ ᱛᱤᱧ ᱢᱮ ᱵᱟᱲᱮ᱾ ᱤᱧᱨᱮᱱ ᱜᱤᱫᱽᱨᱟᱹ ᱫᱚ ᱥᱟᱱᱟᱢ ᱢᱩᱦᱤᱱ ᱠᱷᱚᱱ ᱥᱟᱦᱟᱨᱮ ᱫᱚᱦᱚᱭᱮᱢ ᱟᱨ ᱠᱟᱹᱭ ᱨᱮ ᱛᱤᱥ ᱦᱚᱸ ᱟᱞᱚᱢ ᱧᱩᱨ ᱚᱪᱚᱣᱟᱭᱟ᱾ ᱩᱱᱤᱭᱟᱜ ᱯᱟᱹᱦᱤᱞ ᱠᱟᱹᱢᱤ ᱫᱚ ᱠᱩᱨᱩᱥ ᱪᱤᱠᱷᱱᱟᱹ ᱵᱮᱱᱟᱣ ᱟᱨ ᱩᱱᱤᱭᱟᱜ ᱯᱟᱹᱦᱤᱞ ᱨᱚᱲ ᱫᱚ ᱟᱢᱟᱜ ᱥᱚᱱᱚᱛ ᱧᱩᱛᱩᱢ ᱧᱩᱢ ᱦᱩᱭᱩᱜ ᱢᱟ᱾ ᱮ ᱡᱤᱥᱩ, ᱤᱧᱟᱜ ᱢᱚᱱ ᱫᱚ ᱢᱟᱨᱥᱟᱞ ᱛᱤᱧ ᱢᱮ᱾ ᱮᱱᱛᱮ ᱱᱤᱛ ᱠᱷᱚᱱ ᱢᱤᱫᱴᱮᱱ ᱦᱟᱢᱟᱞ ᱞᱮᱠ ᱠᱟᱹᱢᱤ ᱯᱩᱨᱟᱹᱣ ᱡᱟᱹᱨᱩᱲ ᱛᱤᱧᱟ᱾ ᱴᱷᱤᱠ ᱞᱮᱠᱟᱛᱮ ᱪᱟᱞᱟᱣ ᱟᱨ ᱵᱮᱥ ᱱᱟᱯᱟᱭ ᱥᱟᱞᱦᱟ ᱮᱢᱚᱜ ᱪᱮᱫ ᱟᱹᱧ ᱢᱮ ᱵᱟᱲᱮ, ᱡᱮᱢᱚᱱ ᱵᱟᱹᱲᱤᱡᱟᱜ ᱥᱮᱡ ᱫᱚ ᱵᱟᱹᱧ ᱥᱮᱱ ᱚᱪᱚᱣᱟᱭ᱾ ᱟᱨ ᱱᱚᱝᱠᱟᱛᱮ ᱵᱟᱯᱛᱤᱥᱢᱟ ᱡᱚᱠᱷᱮᱱᱮ ᱧᱟᱢ ᱟᱠᱟᱫ ᱥᱟᱹᱦᱟᱹᱭ ᱜᱩᱡᱩᱜ ᱦᱟᱹᱵᱤᱡ ᱫᱚᱦᱚ ᱫᱟᱲᱮᱭᱟᱜ᱾ ᱟᱢᱮᱱ᱾ ᱜᱤᱫᱽᱨᱟᱹ ᱡᱟᱱᱟᱢ ᱛᱟᱭᱚᱢ ᱮᱸᱜᱟᱛᱟᱜ ᱜᱩᱱ ᱢᱟᱱᱟᱣ ᱠᱚᱭ᱾ ᱮ ᱥᱟᱱᱟᱢ ᱫᱟᱲᱮᱭᱟᱱ ᱟᱨ ᱡᱟᱭᱡᱩᱜᱽ ᱛᱟᱦᱮᱱ ᱤᱥᱥᱚᱨ, ᱟᱢ ᱫᱚ ᱵᱷᱳᱨᱟᱹᱱᱤᱡ ᱰᱟᱺᱜᱩᱣᱟᱹ ᱢᱟᱹᱨᱤᱭᱟᱹᱣᱟᱜ ᱱᱤᱨᱚᱞᱟ ᱮᱸᱜᱟᱛᱟᱜ ᱤᱭᱟᱹᱛᱮ ᱜᱤᱫᱽᱨᱟᱹ ᱡᱟᱱᱟᱢ ᱡᱚᱠᱷᱮᱡ ᱯᱟᱹᱛᱭᱟᱹᱣ ᱟᱠᱟᱱ ᱠᱚᱣᱟᱜ ᱵᱮᱫᱚᱱ ᱨᱟᱹᱥᱠᱟᱹ ᱛᱮᱢ ᱯᱷᱮᱨᱟᱣ ᱠᱮᱫᱟ᱾ ᱫᱟᱭᱟ ᱠᱟᱛᱮ ᱱᱩᱭ ᱟᱢᱨᱮᱱ ᱠᱟᱹᱲᱢᱤ ᱵᱮᱸᱜᱮᱫ ᱟᱭ ᱢᱮ, ᱚᱱᱮ ᱚᱠᱚᱭ ᱜᱩᱱ ᱢᱟᱱᱟᱣ ᱛᱟᱢ ᱞᱟᱹᱜᱤᱫ ᱨᱟᱹᱥᱠᱟᱹ ᱛᱮ ᱟᱢᱟᱜ ᱢᱚᱱᱫᱤᱨ ᱛᱮᱭᱮ ᱦᱮᱡ ᱟᱠᱟᱱ᱾ ᱟᱫᱚ ᱱᱚᱝᱠᱟᱭ ᱢᱮ, ᱡᱮᱢᱚᱱ ᱱᱚᱣᱟ ᱡᱤᱣᱮᱫ ᱛᱟᱭᱚᱢ ᱩᱱᱤ ᱡᱟᱭᱡᱩᱜᱽ ᱥᱩᱠ ᱨᱮᱭᱮ ᱥᱮᱴᱮᱨᱚᱜ᱾ ᱟᱞᱮᱨᱮᱱ ᱯᱨᱚᱵᱷᱩ ᱠᱷᱨᱤᱥᱴ ᱤᱭᱟᱹᱛᱮ, ᱟᱢᱮᱱ᱾ ᱡᱚᱛᱚ ᱠᱚᱜᱮ ᱡᱤᱥᱩ ᱢᱟᱨᱟᱝ᱾